ᱱᱤᱛᱚᱜ ᱯᱮ ᱧᱮᱞ ᱫᱟᱲᱮ ᱠᱚ ᱠᱟᱱ ᱛᱟᱵᱚᱱᱟ ᱱᱚᱰᱮ ᱴᱨᱟᱭ ᱴᱨᱩᱡ ᱢᱟᱨᱟᱡ ᱢᱩᱨᱩᱡ, ᱦᱮᱸ ᱥᱮ? ᱟᱪᱪᱷᱟ, ᱢᱟᱥᱮ ᱧᱩᱛᱩᱢ ᱞᱟᱹᱭ ᱢᱮ᱾ ᱢᱟᱢᱟ ᱫᱚ ᱵᱟᱝ ᱠᱟᱱᱟ᱾ ᱦᱮᱸ, ᱟᱢᱟᱜ ᱧᱩᱛᱩᱢ? ᱟᱢᱟᱜ ᱫᱮ, ᱟᱢᱟᱜ ᱴᱤᱠᱞᱤ ᱵᱟᱞᱟ, ᱴᱤᱠᱞᱤ ᱵᱟᱞᱟ ᱪᱮᱫ ᱧᱩᱛᱩᱢ ᱞᱟᱹᱭ ᱠᱮᱜᱼᱟ? ᱴᱤᱠᱞᱤ ᱵᱟᱞᱟ᱾ ᱟᱢᱟᱜ ᱪᱮᱫ ᱧᱩᱛᱩᱢ? ᱟᱢᱟᱜ ᱭᱟ ᱪᱮᱫ ᱧᱩᱛᱩᱢ ᱭᱟ? ᱵᱩᱫᱷᱨᱟᱡᱽ᱾ ᱵᱩᱫᱷᱨᱟᱡᱽ ᱴᱩᱰᱩ᱾ ᱦᱳᱭ᱾ ᱟᱢᱟᱜ ᱫᱚ? ᱵᱚᱞᱚᱨᱟᱢ ᱴᱩᱰᱩ᱾ ᱵᱚᱞᱚᱨᱟᱢ ᱴᱩᱰᱩ᱾ ᱟᱢᱟᱜ ᱫᱚ? ᱦᱟᱱᱛᱮ ᱠᱚᱭᱚᱜ ᱢᱮ, ᱦᱟᱱᱛᱮ ᱠᱚᱭᱚᱜ ᱢᱮ, ᱪᱮᱫ ᱧᱩᱛᱩᱢ ᱛᱟᱢ? ᱪᱮᱫ ᱧᱩᱛᱩᱢ? ᱧᱩᱛᱩᱢ ᱛᱟᱢ, ᱧᱩᱛᱩᱢ? ᱪᱮᱫ ᱧᱩᱛᱩᱢ ᱛᱟᱭᱟ? ᱢᱟᱹᱭ ᱧᱩᱛᱩᱢ᱾ ᱦᱮᱸ? ᱢᱟᱹᱭ᱾ ᱪᱮᱫ ᱛᱟᱢ ᱧᱩᱛᱩᱢ? ᱢᱟᱹᱭ ᱴᱩᱰᱩ᱾ ᱢᱟᱹᱭ ᱴᱩᱰᱩ᱾ ᱟᱪᱪᱷᱟ, ᱥᱮᱨᱮᱧ ᱢᱮ᱾ ᱱᱟᱱᱟ ᱯᱮ, ᱥᱮᱨᱮᱧ ᱢᱮ, ᱰᱟᱱᱥ, ᱰᱟᱱᱥ, ᱫᱮᱠᱷᱟᱢ, ᱰᱟᱱᱥ, ᱰᱟᱱᱥ, ᱰᱟᱱᱥ᱾ ᱰᱟᱱᱥ ᱢᱟ᱾ ᱦᱳᱭ, ᱢᱟ᱾ ᱥᱮᱨᱮᱧ, ᱥᱮᱨᱮᱧ ᱢᱮ, ᱥᱮᱨᱮᱧ᱾ ᱦᱮᱸ, ᱥᱮᱨᱮᱧ ᱯᱮ, ᱟᱯᱮ ᱥᱮᱨᱮᱧ ᱯᱮ᱾ ᱟᱯᱮ ᱥᱮᱨᱮᱧ ᱯᱮ᱾ ᱯᱨᱟᱭᱤᱡᱽ ᱫᱮ ᱢᱟ, ᱯᱨᱟᱭᱤᱡᱽ, ᱯᱷᱟᱥᱴ ᱯᱨᱟᱭᱤᱡᱽ᱾ ᱢᱟ᱾ ᱦᱮᱸ, ᱢᱟ᱾ ᱴᱮᱬᱮ ᱴᱮᱴᱮ, ᱴᱮᱬᱮ ᱴᱮᱴᱮ, ᱴᱮᱬᱮ᱾ ᱞᱩᱠ ᱯᱮ ᱢᱟ, ᱞᱩᱠ, ᱞᱩᱠ ᱯᱮ, ᱞᱩᱠ ᱯᱮ, ᱞᱩᱠ ᱯᱮ, ᱞᱩᱠ ᱯᱮ, ᱞᱩᱠ ᱯᱮ᱾ ᱟᱢ ᱰᱟᱱᱥ ᱢᱮ ᱢᱟ, ᱰᱟᱱᱥ ᱢᱮ᱾ ᱚᱱᱮ ᱢᱟ, ᱰᱟᱭᱚᱝ ᱰᱟᱰᱟᱝ ᱰᱷᱟᱭᱚᱝ, ᱰᱷᱟᱭᱚᱝ ᱰᱷᱟᱰᱟᱝ ᱰᱷᱟᱭᱚᱝ, ᱰᱨᱨ ᱰᱟᱱᱰᱟᱝ ᱰᱷᱟᱭᱚᱝ, ᱰᱷᱟᱭᱚᱝ ᱰᱷᱟᱱᱰᱟᱝ ᱰᱷᱟᱭᱚᱝ᱾ ᱟᱢ ᱫᱮ᱾ ᱟᱹᱞᱤᱧ? ᱦᱳᱭ᱾ ᱦᱮᱸ᱾ ᱚᱱᱟ ᱚᱲᱟᱜ ᱨᱮ ᱦᱮᱱᱟᱝ, ᱚᱸᱰᱮ ᱚᱲᱟᱜ ᱨᱮ ᱜᱮ ᱮᱱᱮᱡ ᱠᱮᱞᱤᱧ᱾ ᱟᱪᱪᱷᱟ, ᱩᱱᱠᱩ ᱧᱮᱞᱮᱫ ᱫᱚᱠᱚ, ᱩᱱᱠᱩ ᱪᱮᱫ ᱮᱢ ᱢᱮᱛᱟ ᱠᱚᱣᱟ? ᱢᱟᱥᱮ ᱢᱮᱛᱟ ᱠᱚᱢᱮ ᱪᱮᱫ? ᱞᱟᱭᱤᱠ ᱯᱮ, ᱥᱟᱵᱥᱠᱨᱟᱭᱤᱵ ᱯᱮ, ᱪᱮᱱᱮᱞ ᱯᱮ᱾ ᱪᱮᱫ ᱮᱢ ᱞᱟᱹᱭ ᱠᱮᱜᱼᱟ? ᱟᱨ ᱱᱤᱛᱚᱜ ᱫᱚ ᱱᱩᱭ ᱯᱮ ᱧᱮᱞ ᱫᱟᱲᱮᱭᱟᱭ ᱠᱟᱱᱟ ᱡᱟᱦᱟᱸᱭ᱾ ᱟᱨ ᱫᱟᱠᱟᱢ ᱡᱚᱢ ᱠᱟᱜᱼᱟ ᱥᱮ ᱵᱟᱝ ᱫᱟᱠᱟ? ᱫᱟᱠᱟ? ᱦᱳᱭ, ᱡᱚᱢᱮ ᱠᱟᱱᱟ ᱥᱮ ᱵᱟᱝ? ᱞᱩᱰᱩ ᱡᱚᱢᱮ ᱠᱟᱱᱟ ᱥᱮ ᱵᱟᱝ? ᱟᱨ ᱱᱩᱠᱤᱱ ᱵᱟᱨᱭᱟ, ᱱᱩᱠᱤᱱ ᱵᱚᱦᱚᱜ ᱨᱩᱸᱰᱟᱹ ᱯᱮ ᱧᱮᱞ ᱫᱟᱲᱮᱭᱟᱠᱤᱱ ᱠᱟᱱᱟ᱾ ᱵᱚᱦᱚᱜ ᱨᱩᱸᱰᱟᱹ ᱵᱟᱭᱟ᱾ ᱮ, ᱞᱮᱵᱮᱫ ᱧᱩᱨᱩᱜᱼᱟ ᱮᱱᱛᱮ, ᱧᱮᱞ ᱯᱮ, ᱵᱟᱪᱪᱟ᱾ ᱮ, ᱵᱩᱫᱷᱨᱟᱹᱭ᱾ ᱥᱮᱨᱮᱧ ᱢᱮ, ᱥᱮᱨᱮᱧ ᱢᱮ ᱢᱟ᱾ ᱥᱮᱨᱮᱧ ᱢᱮ ᱢᱟ᱾ ᱢᱟᱭᱟ᱾ ᱵᱟᱢ ᱥᱮᱨᱮᱧ ᱞᱮᱫ ᱛᱮ? ᱦᱮᱸ? ᱟᱢ ᱵᱟᱢ ᱱᱮᱱᱮ ᱠᱟᱱ ᱫᱚ? ᱵᱟᱢ ᱱᱮᱱᱮ ᱠᱟᱱ ᱫᱚ? ᱦᱳᱭ, ᱱᱮᱱᱮ ᱢᱮ ᱢᱟ, ᱱᱮᱱᱮ ᱢᱮ᱾ ᱱᱮᱱᱮ ᱢᱮ᱾ ᱦᱚᱸ, ᱪᱮᱫ ᱮᱢ ᱞᱟᱹᱭᱮᱜᱼᱟ? ᱦᱮᱸ? ᱪᱮᱫ ᱮᱢ ᱞᱟᱹᱭᱮᱜᱼᱟ? ᱪᱮᱫ ᱛᱤᱛᱤ? ᱫᱟ, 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 ᱩᱱᱤ ᱚᱠᱚᱭ, ᱩᱱᱤᱢ ᱴᱷᱮᱞᱟᱣ ᱧᱩᱨ ᱠᱟᱫᱮᱭᱟ ᱟᱢ ᱥᱮ? ᱩᱱᱤᱢ ᱴᱷᱮᱞᱟᱣ ᱧᱩᱨ ᱠᱟᱫᱮᱭᱟ ᱥᱮ? ᱵᱟᱝ ᱜᱮ᱾ ᱚᱠᱚᱭ? ᱧᱩᱨᱩᱜᱼᱟ ᱢᱮᱱᱛᱮ, ᱥᱴᱮᱡᱽ ᱠᱚᱨᱮᱢ ᱵᱟᱨᱮᱜᱼᱟ᱾ ᱞᱚᱜ ᱟᱣᱩᱴ᱾ ᱞᱚᱜ ᱟᱣᱩᱴᱚᱜ ᱟᱢ᱾ ᱞᱚᱜ ᱤᱱ ᱨᱮ ᱛᱟᱦᱮᱱ ᱢᱮ ᱱᱚᱰᱮ᱾ ᱪᱮᱫ? ᱩᱢᱩᱜ ᱮᱢ ᱪᱟᱞᱟᱜᱼᱟ? ᱦᱮᱸ? ᱪᱮᱫ, ᱪᱮᱫ? ᱠᱟᱹᱠᱟᱹᱢ ᱡᱚᱢᱟ? ᱦᱮᱸ? ᱵᱟᱵᱟ ᱚᱠᱟᱭᱮᱱᱟ? ᱵᱟᱵᱟ, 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 ᱵᱟᱵᱟ᱾ ᱵᱟᱵᱟ ᱚᱠᱟᱭᱮᱱᱟ, ᱵᱟᱵᱟ? ᱦᱮᱸ? ᱩᱱᱤ ᱵᱟᱵᱟ, ᱩᱱᱤ? ᱵᱟᱵᱟ ᱫᱚ? ᱩᱠᱩᱨᱤᱡ? ᱩᱠᱩᱨᱤᱡ? ᱦᱮᱸ? ᱪᱮᱫᱟᱜ ᱮᱢ ᱛᱩᱫ ᱠᱮᱫᱼᱟ ᱚᱱᱟ ᱫᱚ? ᱪᱟᱯᱟᱫ ᱜᱤᱰᱤ ᱠᱟᱜ ᱟᱹᱧ ᱚᱱᱛᱮ, ᱦᱮᱸ? ᱦᱟᱭ ᱦᱮᱞᱳ, ᱥᱟᱱᱟᱢ ᱠᱚ ᱡᱚᱦᱟᱨ ᱜᱮ᱾ ᱟᱹᱞᱤᱧ ᱠᱤᱪᱷᱩ ᱠᱷᱚᱱᱟᱜ ᱥᱚᱨᱮᱱ, ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ ᱟᱨ ᱯᱷᱩᱞ ᱮᱱᱴᱟᱨᱴᱮᱱᱢᱮᱱᱴ ᱡᱚᱢ ᱠᱟᱨᱟ ᱢᱮᱱᱟᱜ ᱞᱤᱧᱟ᱾ ᱛᱚ ᱜᱟᱛᱮ ᱠᱚ, ᱡᱟᱥᱴ ᱯᱷᱟᱭᱱᱟᱞ ᱱᱤᱛᱚᱜ ᱱᱚᱜᱼᱚᱭ ᱥᱟᱡᱟᱣ ᱥᱟᱯᱲᱟᱣ ᱠᱟᱛᱮ ᱦᱟᱸᱜ ᱪᱟᱞᱟᱜ ᱞᱟᱹᱜᱤᱫ ᱞᱤᱧ, ᱢᱮᱱᱫᱚ ᱵᱚᱲᱦᱟ ᱜᱚᱰᱟ ᱞᱤᱧ ᱪᱟᱞᱟᱜ ᱞᱟᱹᱜᱤᱫ, ᱤᱥᱠᱮ ᱵᱟᱫ ᱱᱟᱹᱭᱦᱟᱹᱨ ᱞᱤᱧ ᱵᱚᱞᱚ ᱛᱚᱨᱟᱜᱼᱟ᱾ ᱟᱨ ᱴᱷᱤᱠ ᱜᱮᱭᱟ, ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱞᱟᱦᱟ ᱥᱮᱱ ᱧᱮᱞ ᱛᱟᱵᱚᱱ ᱯᱮ ᱵᱷᱤᱰᱤᱭᱳ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱜᱮ ᱰᱨᱮᱥ ᱠᱚ ᱪᱮᱧᱡᱽ ᱵᱟᱲᱟ ᱦᱩᱭᱱᱟ᱾ ᱚᱵᱚᱥᱥᱚ ᱚᱱᱠᱟ ᱫᱚ ᱜᱩᱸᱡᱤ ᱛᱮ ᱦᱮᱱᱟᱝ ᱪᱟᱞᱟᱣ ᱦᱩᱭᱩᱜ ᱠᱟᱱ ᱛᱟᱦᱮᱱᱟ, ᱟᱫᱚ ᱨᱮᱭᱟᱲ ᱵᱷᱤᱛᱨᱤ ᱨᱮ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ ᱟᱨᱟᱜ ᱜᱮ᱾ ᱛᱚ ᱨᱮᱭᱟᱲ ᱦᱚᱸ ᱵᱩᱡᱷᱟᱹᱜ ᱠᱟᱱ ᱜᱮᱭᱟ, ᱛᱚ ᱧᱤᱫᱟᱹ ᱫᱚ ᱠᱟᱹᱴᱤᱡ ᱨᱮᱭᱟᱲ ᱧᱚᱜ, ᱚᱱᱟ ᱠᱷᱟᱹᱛᱤᱨ ᱛᱮ ᱱᱚᱜᱼᱚᱭ ᱯᱷᱩᱞ ᱵᱟᱞᱟ ᱜᱮ ᱦᱚᱨᱚᱜ ᱦᱩᱭ ᱠᱟᱱᱟ᱾ ᱛᱚ ᱴᱷᱤᱠ ᱜᱮᱭᱟ, ᱱᱤᱛᱚᱜ ᱢᱤᱫᱴᱟᱝ ᱜᱚᱢᱠᱮ ᱥᱟᱞᱟᱜ ᱤᱧ ᱧᱟᱯᱟᱢ ᱦᱚᱪᱚ ᱯᱮᱭᱟ, ᱨᱚᱯᱚᱲ ᱦᱚᱪᱚ ᱯᱮᱭᱟ᱾ ᱛᱚ ᱴᱷᱤᱠ ᱜᱮᱭᱟ, ᱩᱱᱤ ᱠᱤᱱᱟᱜ ᱯᱚᱨᱤᱪᱚᱭ ᱢᱤᱫ ᱵᱟᱨ ᱵᱚᱱ ᱠᱩᱞᱤ ᱧᱚᱜ ᱠᱤᱱᱟ, ᱦᱮᱸ ᱥᱮ? ᱟᱹᱠᱤᱱᱟᱜ ᱫᱩᱠ ᱥᱩᱠ ᱵᱚᱱ ᱠᱩᱞᱤ ᱧᱚᱜ ᱠᱤᱱᱟ, ᱪᱮᱫ ᱞᱮᱠᱟ ᱱᱚᱣᱟ ᱰᱟᱺᱜᱩᱣᱟᱹ ᱩᱢᱮᱨ ᱠᱤᱱ ᱵᱤᱛᱟᱹᱣᱮᱫᱼᱟ ᱢᱮᱱᱛᱮ᱾ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱪᱟᱞᱟᱣ ᱞᱮᱱᱜᱮ ᱢᱮᱱᱛᱮ ᱠᱤᱱ᱾ ᱛᱚ ᱯᱷᱟᱭᱱᱟᱞᱤ ᱱᱩᱭ ᱯᱮ ᱧᱮᱞ ᱫᱟᱲᱮᱭᱟᱭ ᱠᱟᱱ ᱛᱟᱵᱚᱱ ᱜᱮᱭᱟ, ᱱᱩᱭ ᱜᱚᱢᱠᱮ ᱛᱟᱹᱠᱤᱱ, ᱡᱟᱦᱟᱸ ᱫᱚ ᱢᱤᱫᱴᱟᱝ ᱡᱟᱸᱜᱟ ᱟᱨ ᱢᱤᱫᱴᱟᱝ ᱛᱤ ᱫᱚ ᱠᱟᱹᱴᱤᱡ ᱵᱟᱭ ᱠᱟᱹᱢᱤ ᱧᱚᱜ ᱜᱮ ᱛᱟᱹᱠᱤᱱᱟ᱾ ᱛᱚ ᱮᱱᱛᱮ ᱨᱮᱦᱚᱸ ᱟᱹᱠᱤᱱ ᱠᱟᱹᱢᱤ ᱨᱮ ᱵᱟᱹᱠᱤᱱ ᱯᱟᱹᱪᱷᱞᱟᱹᱜᱼᱟ, ᱞᱟᱦᱟ ᱥᱮᱱ ᱠᱤᱱ ᱪᱟᱞᱟᱜᱼᱟ, ᱦᱩᱴᱤᱡ ᱤᱫᱤᱭᱟ ᱠᱤᱱ, ᱦᱮᱸ᱾ ᱛᱚ ᱞᱟᱦᱟ ᱛᱮᱭᱟᱜ ᱵᱷᱤᱰᱤᱭᱳ ᱨᱮᱦᱚᱸ ᱩᱯᱨᱩᱢ ᱫᱚ ᱦᱟᱸᱜ ᱯᱮ ᱟᱸᱡᱚᱢ ᱟᱠᱟᱫ ᱜᱮᱭᱟ᱾ ᱛᱚ ᱮᱱᱛᱮ ᱫᱩᱵᱟᱨᱟ ᱦᱟᱸᱜ ᱩᱯᱨᱩᱢ ᱤᱧ ᱠᱩᱞᱤᱭᱮᱫ ᱠᱤᱱᱟ᱾ ᱧᱩᱛᱩᱢ ᱛᱟᱵᱤᱱ ᱜᱚᱢᱠᱮ ᱞᱟᱹᱭ ᱵᱤᱱ ᱥᱮ᱾ ᱦᱮᱢ ᱦᱟᱸᱥᱫᱟ᱾ ᱡᱳᱨ ᱧᱚᱜ ᱞᱟᱹᱭ ᱵᱤᱱ, ᱵᱟᱠᱚ ᱟᱸᱡᱚᱢᱮᱫᱼᱟ᱾ ᱦᱮᱢᱪᱚᱸᱫᱽᱨᱚ ᱦᱟᱸᱥᱫᱟ᱾ ᱦᱮᱢᱪᱚᱸᱫᱽᱨᱚ ᱦᱟᱸᱥᱫᱟ, ᱦᱮᱸ ᱥᱮ? ᱛᱚ ᱴᱷᱤᱠ ᱜᱮᱭᱟ, ᱪᱮᱫ ᱵᱤᱥᱚᱭ ᱛᱟᱦᱮᱸ ᱢᱟᱥᱮ ᱞᱟᱹᱭ ᱜᱚᱫ ᱛᱟᱞᱟᱝ ᱢᱮ ᱛᱮᱦᱮᱧ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ, ᱦᱮᱸ᱾ ᱵᱟᱯᱞᱟ ᱵᱟᱨᱮ ᱛᱮᱜᱮ ᱱᱟᱦᱟᱜ ᱵᱤᱥᱚᱭ᱾ ᱵᱟᱯᱞᱟ ᱞᱟᱹᱜᱤᱫ ᱠᱚ ᱦᱚᱨᱚᱵᱚᱨᱚ ᱪᱟᱵᱟ ᱟᱠᱟᱱᱟ᱾ ᱯᱨᱚᱛᱮᱠ ᱵᱷᱤᱰᱤᱭᱳ ᱨᱮᱜᱮ ᱱᱩᱠᱤᱱᱟᱜ ᱤᱱᱴᱟᱨᱵᱷᱤᱭᱩ ᱞᱤᱧ ᱦᱟᱛᱟᱣᱟ, ᱮᱱᱛᱮ ᱨᱮᱦᱚᱸ ᱠᱚᱢᱮᱱᱴ ᱥᱮᱠᱥᱚᱱ ᱨᱮ ᱚᱯᱷ ᱜᱮ ᱛᱟᱦᱮᱱᱟ, ᱪᱮᱫ ᱦᱚᱸ ᱵᱟᱝ ᱦᱤᱡᱩᱜᱼᱟ᱾ ᱛᱚ ᱴᱷᱤᱠ ᱜᱮᱭᱟ, ᱟᱫᱚ ᱢᱤᱫᱴᱟᱝ ᱥᱮᱨᱮᱧ ᱟᱸᱡᱚᱢ ᱟᱵᱚᱱ, ᱱᱟᱱᱦᱟ ᱧᱚᱜ ᱫᱚ ᱵᱟᱝ, ᱠᱚᱢ ᱧᱚᱜ ᱱᱟᱥᱮᱱᱟᱜ, ᱦᱤᱲᱤᱧ ᱞᱮᱠᱟᱜᱮ᱾ ᱵᱩᱨᱩ ᱪᱮᱛᱟᱱ ᱥᱩᱜᱤ ᱪᱮᱬᱮ, ᱚᱠᱟ ᱰᱟᱹᱨᱮᱢ ᱟᱵᱚᱜ ᱥᱩᱜᱤ, ᱚᱠᱟ ᱰᱟᱹᱨᱮᱢ ᱟᱵᱚᱜ ᱥᱩᱜᱤ, ᱰᱟᱹᱨᱢᱟ ᱦᱟᱞᱟᱭᱟ ᱨᱮ᱾ ᱵᱟᱦ, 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 ᱟᱹᱰᱤ ᱟᱹᱰᱤ ᱥᱟᱨᱦᱟᱣ᱾ ᱚᱱᱟ ᱫᱚ ᱟᱹᱰᱤ ᱠᱚᱢ ᱵᱷᱳᱞᱴᱮᱡᱽ ᱛᱮ, ᱦᱮᱸ ᱥᱮ, ᱠᱚᱢ ᱵᱷᱳᱞᱴᱮᱡᱽ ᱛᱮ ᱠᱟᱹᱴᱤᱡ ᱱᱩᱠᱤᱱᱟᱜ ᱯᱟᱣᱟᱨ ᱠᱚᱢ ᱧᱚᱜ ᱠᱟᱱᱟ, ᱠᱟᱨᱮᱱᱴ ᱦᱚᱸ ᱵᱟᱹᱪᱩᱜ ᱟᱹᱱᱤᱡ ᱯᱟᱞᱮ, ᱵᱟᱹᱠᱤᱱ ᱪᱟᱨᱡᱽ ᱟᱠᱟᱫᱼᱟ᱾ ᱛᱚ ᱴᱷᱤᱠ ᱜᱮᱭᱟ, ᱱᱩᱠᱤᱱ ᱜᱚᱢᱠᱮ ᱱᱚᱜᱼᱚ ᱱᱚᱝᱠᱟ ᱯᱮ ᱧᱮᱞ ᱠᱮᱫ ᱠᱤᱱᱟ᱾ ᱛᱚ ᱴᱷᱤᱠ ᱜᱮᱭᱟ, ᱱᱮᱠᱥᱴ ᱵᱷᱤᱰᱤᱭᱳ ᱱᱩᱠᱤᱱᱟᱜ ᱯᱷᱩᱞ ᱦᱤᱡᱩᱜᱼᱟ, ᱮᱠᱫᱚᱢ ᱥᱮᱨᱮᱧ ᱟᱨ ᱥᱟᱶᱛᱮ ᱨᱟᱦᱟ ᱢᱤᱣᱡᱤᱠ ᱠᱚ ᱡᱚᱛᱚᱣᱟᱜ᱾ ᱛᱚ ᱴᱷᱤᱠ ᱜᱮᱭᱟ, ᱛᱚᱵᱮ ᱱᱤᱛᱚᱜ ᱫᱚᱵᱚᱱ ᱪᱟᱞᱟᱣ ᱞᱮᱱ ᱜᱮ ᱦᱟᱱᱛᱮ ᱜᱮ᱾ ᱟᱨ ᱡᱟᱥᱴ ᱱᱤᱛᱚᱜ ᱞᱮ ᱥᱮᱴᱮᱨ ᱦᱩᱭ ᱠᱟᱱᱟ ᱱᱟᱹᱭᱦᱟᱹᱨ᱾ Welcome to ᱱᱟᱹᱭᱦᱟᱹᱨ᱾ ᱟᱫᱚ ᱢᱮᱱ ᱫᱩᱣᱟᱹᱨ ᱠᱟᱱᱟ ᱱᱚᱜᱼᱚ ᱱᱚᱝᱠᱟ᱾ ᱟᱨ ᱥᱟᱶᱛᱮ ᱚᱲᱟᱜ ᱠᱚᱨᱮ ᱫᱚ ᱢᱮᱱᱟᱜ ᱠᱚᱣᱟ ᱪᱮ ᱵᱟᱝᱟ ᱵᱟᱹᱧ ᱞᱟᱹᱭ ᱫᱟᱲᱮᱭᱟᱜ ᱠᱟᱱᱟ᱾ ᱱᱩᱭ ᱤᱧ ᱥᱟᱞᱟᱜ ᱜᱮ ᱦᱮᱡ ᱟᱠᱟᱱᱟ᱾ ᱚᱠᱟᱭᱮᱱᱟ ᱠᱚᱲᱟ ᱦᱚᱲ? ᱤᱧ ᱫᱚ ᱱᱚᱰᱮ ᱜᱤᱧ ᱛᱟᱦᱮᱸ ᱠᱟᱱᱟ᱾ ᱚᱠᱟᱭᱮᱱᱟ ᱠᱚᱲᱟ ᱦᱚᱲ? ᱜᱩᱯᱤ᱾ ᱟᱨ ᱠᱚᱫᱚ, ᱟᱨ ᱠᱚ ᱟᱹᱰᱤ ᱜᱟᱱ ᱠᱚ ᱛᱟᱦᱮᱸ ᱠᱟᱱᱟ᱾ ᱟᱭᱳ ᱫᱚ ᱰᱟᱝᱨᱤ ᱜᱩᱯᱤ ᱟᱨ ᱵᱟᱵᱟ ᱫᱚ ᱚᱠᱟᱛᱮ ᱪᱟᱞᱟᱣ ᱢᱮᱨᱚᱢ ᱜᱩᱯᱤ᱾ ᱵᱟᱹᱧ ᱞᱟᱹᱭ ᱫᱟᱲᱮᱭᱟᱜᱼᱟ᱾ ᱦᱩᱰᱤᱧ ᱚᱠᱟᱭᱮᱱᱟ, ᱦᱩᱰᱤᱧ? ᱟᱨ ᱦᱩᱰᱤᱧ ᱫᱚ ᱚᱠᱟ ᱥᱮᱱ ᱫᱟᱬᱟᱱ? ᱛᱟᱞᱟ? ᱛᱟᱞᱟ ᱫᱚ ᱯᱟᱛᱟ ᱧᱮᱞ, ᱚᱠᱟᱨᱮ ᱵᱟᱹᱧ ᱵᱟᱲᱟᱭᱟ ᱚᱱᱟ ᱫᱚ᱾ ᱚᱲᱟᱜ ᱠᱚ ᱱᱚᱜᱼᱚ ᱱᱚᱝᱠᱟ ᱮᱠᱞᱟ ᱜᱮ ᱢᱮᱱᱟᱜᱼᱟ᱾ ᱟᱫᱚ ᱡᱟᱦᱟᱸ ᱛᱤᱥᱚᱜ ᱞᱮ ᱦᱤᱡᱩᱜᱼᱟ, ᱮᱠᱞᱟ ᱜᱮᱞᱮ ᱦᱤᱡᱩᱜᱼᱟ᱾ ᱮᱠᱞᱟ ᱚᱲᱟᱜ ᱨᱮᱜᱮ? ᱮᱠᱞᱟ ᱚᱲᱟᱜ ᱨᱮᱜᱮ ᱞᱮ ᱦᱤᱡᱩᱜᱼᱟ, ᱡᱚᱢᱟᱞᱮ, ᱧᱩᱭᱟᱞᱮ, ᱧᱤᱨᱟᱞᱮ᱾ ᱡᱟᱦᱟᱱᱟᱜ ᱜᱮᱞᱮ ᱧᱟᱢ, ᱚᱱᱟ ᱜᱮᱞᱮ ᱡᱚᱢᱟ᱾ ᱟᱨ ᱱᱤᱛᱚᱜ ᱡᱟᱥᱴ ᱥᱮᱴᱮᱨ ᱦᱩᱭ ᱠᱟᱱᱟ ᱵᱚᱲᱟᱜᱩᱲᱟᱹ ᱯᱟᱨᱠ ᱛᱮ, ᱟᱨ ᱱᱤᱛᱚᱜ ᱱᱚᱰᱮ ᱢᱮᱱᱟᱜ ᱞᱤᱧᱟ ᱜᱩᱯᱷᱟ ᱨᱮ, ᱦᱮᱸ ᱥᱮ, ᱨᱟᱪᱚᱥ ᱵᱩᱲᱦᱤᱭᱟᱜ ᱚᱲᱟᱜ ᱞᱟᱛᱟᱨ ᱨᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱧᱤᱫᱟᱹ ᱦᱚᱸ ᱧᱤᱫᱟᱹ ᱤᱫᱤᱭᱮᱱᱟ, ᱛᱚ ᱚᱵᱚᱥᱥᱚ ᱦᱤᱡᱩᱜ ᱦᱤᱡᱩᱜ ᱛᱮ ᱰᱮᱨᱤ ᱦᱩᱭᱱᱟ᱾ ᱟᱨ ᱱᱚᱰᱮ ᱦᱤᱡᱩᱜ ᱨᱮᱱᱟᱜ ᱴᱟᱨᱜᱮᱴ ᱛᱟᱦᱮᱸ ᱠᱟᱱ ᱜᱮᱭᱟ ᱞᱟᱦᱟᱨᱮ, ᱟᱨ ᱦᱤᱡᱩᱜ ᱛᱮ ᱞᱮᱴ ᱩᱛᱟᱹᱨᱮᱱ ᱜᱮᱭᱟ, ᱵᱤᱞᱚᱢ ᱩᱛᱟᱹᱨᱮᱱ ᱜᱮᱭᱟ, ᱛᱚ ᱥᱮᱴᱮᱨ ᱛᱮ ᱟᱹᱭᱩᱵ ᱩᱛᱟᱹᱨ ᱠᱟᱱᱟ᱾ ᱛᱚ ᱮᱱᱛᱮ ᱨᱮᱦᱚᱸ ᱠᱤᱪᱷᱩ ᱜᱟᱱ ᱥᱤᱱ ᱞᱤᱧ ᱨᱟᱠᱟᱵᱮᱜᱼᱟ ᱱᱚᱰᱮ᱾ ᱟᱨ ᱴᱷᱤᱠ ᱜᱮᱭᱟ, ᱱᱚᱜᱼᱚᱭ ᱱᱤᱛᱚᱜ ᱡᱟᱦᱟᱸ ᱯᱮ ᱧᱮᱞᱮᱫ ᱛᱟᱵᱚᱱᱟ ᱯᱟᱹᱪᱷᱞᱟᱹ ᱨᱮ, ᱱᱩᱭ ᱰᱟᱭᱱᱮᱥᱚᱨ, ᱢᱟᱱᱮ ᱪᱟᱦᱟᱵ ᱟᱠᱟᱫ ᱟᱨᱟᱜ ᱜᱮ ᱵᱚᱛᱚᱨ ᱜᱮ ᱧᱮᱞᱚᱜ ᱠᱟᱱᱟ᱾ ᱟᱨ ᱱᱩᱠᱩ ᱡᱚᱱᱛᱩ ᱠᱚᱫᱚ ᱱᱤᱛᱚᱜ ᱫᱚ ᱟᱵᱚ ᱱᱚᱣᱟ ᱫᱷᱟᱹᱨᱛᱤ ᱫᱚ ᱵᱟᱹᱪᱩᱜ ᱠᱚᱣᱟ, ᱪᱟᱵᱟ ᱟᱠᱟᱱᱟ ᱠᱚ, ᱞᱩᱯᱛ ᱠᱟᱱᱟ ᱠᱚ, ᱦᱮᱸ ᱥᱮ᱾ ᱛᱚ ᱚᱱᱟ ᱠᱷᱟᱹᱛᱤᱨ ᱛᱮ ᱱᱚᱰᱮ ᱵᱟᱨᱭᱟ ᱟᱹᱠᱤᱱᱟᱜ ᱪᱷᱚᱵᱤ ᱢᱮᱱᱟᱜᱼᱟ, ᱪᱷᱚᱵᱤ ᱫᱚ ᱵᱮᱱᱟᱣ ᱟᱠᱟᱫ ᱠᱤᱱᱟ ᱠᱚ᱾ ᱱᱚᱛᱮ ᱨᱮ ᱢᱤᱫᱴᱟᱝ ᱯᱮ ᱧᱮᱞ ᱫᱟᱲᱮᱭᱟᱜ ᱠᱟᱱᱟ, ᱵᱟᱭ ᱧᱮᱞ ᱴᱷᱤᱠᱟᱹᱜ ᱠᱟᱱᱟ, ᱧᱩᱛ ᱨᱮ ᱢᱮᱱᱟᱭᱟ ᱥᱮ ᱱᱚᱛᱮ ᱞᱟᱭᱤᱴ ᱢᱮᱱᱟᱜ ᱛᱮ᱾ ᱛᱚ ᱱᱤᱛᱚᱜ ᱡᱟᱦᱟᱸ ᱢᱤᱫᱴᱟᱝ ᱢᱩᱵᱷᱤ ᱩᱰᱩᱠ ᱠᱟᱱᱟ ᱟᱵᱚ ᱥᱟᱱᱛᱟᱲ ᱛᱮᱭᱟᱜ, ᱜᱟᱞᱣᱟᱱ ᱵᱤᱨ ᱫᱟ ᱯᱷᱟᱭᱴᱟᱨ, ᱜᱚᱱᱮᱥ ᱦᱟᱸᱥᱫᱟ ᱛᱟᱹᱠᱤᱱᱟᱜ ᱢᱤᱫᱴᱟᱝ ᱡᱟᱦᱟᱸ ᱯᱷᱤᱞᱢ ᱩᱰᱩᱠ ᱠᱟᱱᱟ, ᱱᱟᱣᱟ ᱜᱮ ᱨᱤᱞᱤᱡᱽ ᱠᱟᱱᱟ᱾ ᱛᱚ ᱱᱚᱰᱮ ᱢᱤᱫᱴᱟᱝ ᱥᱤᱱ ᱢᱮᱱᱟᱜᱼᱟ ᱱᱚᱰᱮ, ᱡᱟᱦᱟᱸ ᱫᱚ ᱚᱱᱟ ᱢᱩᱵᱷᱤ ᱨᱮᱜᱮ ᱜᱚᱱᱮᱥ ᱦᱟᱸᱥᱫᱟ ᱛᱟᱹᱠᱤᱱ ᱦᱟᱸᱜ ᱡᱮᱢᱚᱱ ᱠᱤ ᱱᱚᱰᱮ ᱦᱟᱸᱜ ᱨᱟᱜ ᱟᱹᱠᱤᱱ, ᱦᱮᱸ ᱥᱮ᱾ ᱟᱨ ᱩᱱᱤ ᱦᱤᱨᱳᱭᱤᱱᱮ ᱞᱟᱹᱭᱟ ᱡᱮ, ᱦᱤᱨᱳᱭᱤᱱᱮ ᱞᱟᱹᱭᱟ, "ᱤᱧ, ᱱᱩᱭ ᱫᱚ ᱪᱟᱹᱠᱨᱤ ᱟᱠᱟᱫ, ᱵᱮᱝᱠ ᱨᱮ ᱠᱟᱹᱢᱤ ᱠᱟᱱᱟᱭ, ᱟᱢ ᱴᱷᱮᱱ ᱫᱚ ᱪᱮᱫ ᱢᱮᱱᱟᱜᱼᱟ, ᱟᱢ ᱫᱚ ᱪᱮᱫ ᱮᱢ ᱠᱟᱹᱢᱤ ᱠᱟᱱᱟ?" ᱛᱚ ᱚᱱᱟ ᱠᱷᱟᱹᱛᱤᱨ ᱚᱱᱟ ᱥᱤᱱ ᱡᱚᱦᱚᱜ ᱱᱚᱜᱼᱚ ᱱᱚᱰᱮ ᱦᱤᱨᱳᱭ ᱴᱮᱸᱰᱟᱨ ᱠᱟᱛᱮ ᱨᱟᱜᱟ᱾ ᱟᱯᱮ ᱵᱷᱤᱰᱤᱭᱳ ᱨᱮ ᱧᱮᱞ ᱯᱮ, ᱯᱟᱹᱪᱷᱞᱟᱹ ᱥᱤᱱ ᱱᱚᱣᱟ ᱢᱮᱱᱟᱜᱼᱟ᱾ ᱟᱨ ᱢᱤᱫᱴᱟᱝ ᱞᱟᱦᱟᱛᱮ ᱵᱷᱤᱰᱤᱭᱳ ᱡᱟᱦᱟᱸ ᱠᱟᱱᱟ ᱨᱟᱪᱚᱥ ᱵᱩᱲᱦᱤ ᱞᱤᱧ ᱫᱮᱠᱷᱟᱣ ᱠᱮᱜᱼᱟ, ᱛᱚ ᱚᱱᱟ ᱥᱤᱱ ᱦᱚᱸ ᱢᱮᱱᱟᱜᱼᱟ, ᱚᱱᱟ ᱦᱚᱸ ᱱᱚᱰᱮ ᱜᱮᱠᱚ ᱤᱭᱟᱹ ᱞᱮᱜᱼᱟ, ᱥᱩᱴ ᱞᱮᱜᱼᱟ ᱠᱚ, ᱱᱚᱣᱟ ᱯᱟᱨᱠ ᱨᱮᱠᱚ ᱥᱩᱴ ᱞᱮᱜᱼᱟ᱾ ᱛᱚ ᱱᱚᱣᱟ ᱯᱟᱨᱠ ᱱᱤᱛᱚᱜ ᱟᱹᱰᱤ ᱠᱷᱟᱨᱟᱯ ᱪᱟᱵᱟ ᱟᱠᱟᱱᱟ, ᱢᱟᱱᱮ ᱫᱮᱠᱷᱵᱷᱟᱞ ᱵᱟᱞᱟ ᱵᱟᱹᱪᱩᱜ ᱠᱚᱛᱮ ᱰᱷᱤᱞᱟᱹᱣ ᱪᱟᱵᱟ ᱟᱠᱟᱱᱟ᱾ ᱛᱚ ᱱᱤᱛᱚᱜ ᱫᱩᱵᱟᱨᱟ ᱱᱚᱣᱟ ᱯᱟᱨᱠ ᱠᱚ ᱵᱮᱱᱟᱣ ᱟᱠᱟᱫᱼᱟ ᱠᱚ, ᱫᱟᱨᱮ ᱠᱚᱠᱚ ᱨᱚᱦᱚᱭ ᱟᱠᱟᱫᱼᱟ ᱟᱨ ᱵᱟᱦᱟ ᱫᱟᱨᱮ ᱠᱚ ᱨᱚᱦᱚᱭ ᱟᱠᱟᱫ ᱜᱮᱭᱟ᱾ ᱛᱚ ᱦᱤᱡᱩᱜ ᱠᱟᱱ ᱫᱤᱱ ᱛᱮᱫᱚ ᱯᱟᱞᱮ ᱱᱚᱣᱟ ᱯᱟᱨᱠ ᱟᱨᱦᱚᱸ ᱱᱟᱯᱟᱭ ᱜᱮ ᱵᱩᱡᱷᱟᱹᱜᱼᱟ, ᱟᱹᱰᱤᱜᱟᱱ ᱮᱞᱵᱟᱢ ᱥᱩᱴᱩᱜᱼᱟ, ᱟᱹᱰᱤᱜᱟᱱ ᱯᱷᱤᱞᱢ ᱠᱚ ᱵᱮᱱᱟᱣᱟ ᱱᱚᱣᱟ ᱡᱟᱭᱜᱟ ᱨᱮ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮ ᱢᱩᱪᱟᱹᱫᱮᱜᱼᱟ᱾ ᱟᱨ ᱵᱟᱹᱧ ᱠᱚᱱᱯᱷᱟᱨᱢ ᱫᱟᱲᱮᱭᱟᱜ ᱠᱟᱱᱟ ᱚᱲᱟᱜ ᱤᱧ ᱪᱟᱞᱟᱜᱼᱟ ᱥᱮ ᱱᱟᱹᱭᱦᱟᱹᱨ ᱤᱧ ᱛᱟᱦᱮᱱᱟ᱾ ᱛᱚ ᱚᱵᱚᱥᱥᱚ ᱚᱱᱠᱟ ᱢᱟ ᱦᱮᱡ ᱜᱮ ᱱᱟᱹᱭᱦᱟᱹᱨ ᱜᱮ ᱦᱮᱡ ᱦᱩᱭ ᱠᱟᱱᱟ᱾ ᱟᱨ ᱚᱲᱟᱜ ᱪᱟᱞᱟᱜ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱞᱮ ᱟᱹᱛᱩ ᱠᱷᱚᱱ, ᱟᱞᱮ ᱟᱹᱛᱩ ᱨᱮᱱ ᱠᱚᱲᱟ ᱠᱚ ᱛᱮᱦᱮᱧ ᱠᱷᱚᱱ ᱨᱤᱦᱟᱨᱥᱮᱞ ᱠᱚ ᱞᱟᱹᱭ ᱦᱚᱪᱚᱭᱮᱫᱼᱟ, ᱰᱨᱟᱢᱟ ᱨᱤᱦᱟᱨᱥᱮᱞ᱾ ᱛᱚ ᱚᱱᱟ ᱠᱷᱟᱹᱛᱤᱨ ᱚᱲᱟᱜ ᱪᱟᱞᱟᱜ ᱫᱚ᱾ ᱛᱚ ᱴᱷᱤᱠ ᱜᱮᱭᱟ, ᱡᱩᱫᱤ ᱠᱚ ᱨᱤᱦᱟᱨᱥᱮᱞᱟ ᱛᱚ ᱚᱲᱟᱜ ᱜᱮ ᱪᱟᱞᱟᱜᱼᱟ, ᱡᱩᱫᱤ ᱦᱟᱸᱜ ᱵᱟᱠᱚ ᱨᱤᱦᱟᱨᱥᱮᱞᱟ ᱛᱚᱵᱮ ᱵᱟᱹᱧ ᱪᱟᱞᱟᱜᱼᱟ᱾ ᱱᱟᱹᱭᱦᱟᱹᱨ ᱵᱟᱥᱟ ᱦᱩᱭᱩᱜᱼᱟ, ᱡᱤᱞ ᱠᱚ ᱡᱚᱢ ᱦᱩᱭᱩᱜᱼᱟ, ᱡᱟᱹᱯᱤᱫ ᱦᱩᱭᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱢᱩᱪᱟᱹᱫ ᱛᱟᱦᱮᱱ ᱠᱟᱱᱟ, ᱢᱩᱪᱟᱹᱫ ᱡᱚᱦᱟᱨ᱾